ᱛᱚ ᱜᱟᱛᱮ ᱠᱚ, ᱟᱯᱮ ᱥᱟᱱᱟᱢ ᱠᱚ ᱡᱚᱦᱟᱨ, ᱟᱨ ᱟᱯᱮ ᱥᱟᱱᱟᱢ ᱠᱚ ᱟᱨ ᱢᱤᱫᱴᱮᱡ ᱱᱟᱣᱟ ᱵᱷᱤᱰᱤᱭᱳ ᱨᱮ ᱥᱟᱹᱜᱩᱱ ᱫᱟᱨᱟᱢ᱾ ᱟᱨ ᱜᱟᱛᱮ ᱠᱚ, ᱯᱷᱞᱤᱯᱠᱟᱨᱴ ᱠᱷᱚᱱ ᱢᱤᱫᱴᱮᱡ ᱥᱟᱢᱟᱱᱤᱧ ᱚᱰᱟᱨ ᱞᱮᱫᱟ, ᱟᱫᱚ ᱚᱱᱟ ᱥᱟᱢᱟᱱ ᱫᱚ ᱦᱮᱡ ᱪᱩᱠᱟᱹᱣ ᱠᱟᱱᱟ᱾ ᱟᱨ ᱩᱱᱤ ᱯᱷᱞᱤᱯᱠᱟᱨᱴ ᱠᱟᱱᱟᱭ, ᱩᱱᱤ ᱤᱧᱮ ᱯᱷᱳᱱ ᱟᱹᱫᱤᱧ ᱛᱟᱦᱮᱱᱟ, ᱵᱚᱞᱮ ᱟᱢᱟᱜ ᱥᱟᱢᱟᱱ ᱦᱮᱡ ᱮᱱᱟ᱾ ᱟᱫᱚ ᱚᱸᱰᱮ ᱜᱮ ᱱᱟᱦᱟᱜ ᱵᱚᱱ ᱧᱮᱞᱟ ᱱᱟᱦᱟᱜ ᱪᱮᱫ ᱥᱟᱢᱟᱱ ᱠᱟᱱᱟ᱾ ᱟᱨ ᱚᱸᱰᱮ ᱜᱮ ᱛᱟᱦᱮᱱᱟ ᱵᱚᱞᱮ ᱟᱢᱟᱜ ᱥᱟᱢᱟᱱ ᱦᱮᱡ ᱮᱱᱟ, ᱟᱫᱚ ᱟᱢ ᱦᱤᱡᱩᱜ ᱢᱮ, ᱨᱤᱥᱤᱵᱷ ᱤᱫᱤ ᱛᱟᱢ᱾ ᱟᱫᱚ ᱤᱧ ᱯᱩᱨᱟᱹᱧ ᱩᱰᱩᱝ ᱴᱷᱤᱠ ᱠᱟᱱᱟ, ᱟᱨ ᱱᱚᱰᱮ ᱛᱤᱧ ᱵᱟᱭᱤᱠ ᱢᱮᱱᱟᱜᱼᱟ᱾ ᱟᱨ ᱱᱮ ᱱᱚᱝᱠᱟ ᱜᱤᱧ ᱪᱟᱞᱟᱜ ᱠᱟᱱᱟ ᱦᱟᱯ ᱯᱮᱱᱴ ᱠᱟᱛᱮ ᱜᱮ᱾ ᱟᱨ ᱜᱟᱛᱮ ᱠᱚ, ᱪᱮᱫ ᱥᱟᱢᱟᱱ ᱠᱟᱱᱟ ᱱᱟᱦᱟᱜ, ᱚᱸᱰᱮ ᱜᱮ ᱱᱟᱦᱟᱜ ᱵᱚᱱ ᱧᱮᱞᱟ, ᱴᱷᱤᱠ ᱜᱮᱭᱟ? ᱱᱤᱛᱚᱜ ᱫᱚ ᱵᱟᱹᱧ ᱞᱟᱹᱭ ᱦᱟᱛᱟᱲ ᱯᱮ ᱠᱟᱱᱟ, ᱚᱸᱰᱮ ᱜᱮ ᱱᱟᱦᱟᱜ ᱵᱚᱱ ᱪᱟᱞᱟᱜᱼᱟ ᱟᱨ ᱚᱸᱰᱮ ᱜᱮ ᱱᱟᱦᱟᱜ ᱵᱚᱱ ᱧᱮᱞᱟ, ᱴᱷᱤᱠ ᱜᱮᱭᱟ? ᱟᱨ ᱚᱱᱟ ᱨᱮᱱᱟᱜ ᱱᱟᱦᱟᱜ ᱯᱩᱨᱟᱹ ᱱᱟᱦᱟᱜ ᱟᱱᱵᱚᱠᱥᱤᱝ ᱵᱷᱤᱰᱤᱭᱳ ᱱᱟᱦᱟᱜ ᱦᱤᱡᱩᱜᱼᱟ᱾ ᱟᱫᱚ ᱚᱱᱟ ᱤᱭᱟᱹᱛᱮ ᱱᱚᱣᱟ ᱵᱷᱤᱰᱤᱭᱳ ᱨᱮ ᱱᱟᱦᱟᱜ ᱟᱯᱮ ᱵᱟᱱᱟᱣᱟ ᱛᱟᱦᱮᱱ ᱯᱮ, ᱟᱹᱰᱤ ᱤᱱᱴᱟᱨᱮᱥᱴᱤᱝ ᱦᱩᱭᱩᱜᱼᱟ᱾ ᱟᱨ ᱜᱟᱛᱮ ᱠᱚ, ᱱᱚᱣᱟ ᱪᱮᱱᱮᱞ ᱟᱯᱮ ᱱᱟᱣᱟ ᱠᱷᱟᱡ ᱱᱚᱣᱟ ᱪᱮᱱᱮᱞ ᱱᱟᱦᱟᱜ ᱯᱮ ᱥᱟᱵᱥᱠᱨᱟᱭᱤᱵᱟ, ᱟᱨ ᱱᱚᱣᱟ ᱵᱷᱤᱰᱤᱭᱳ ᱯᱮ ᱠᱩᱥᱤᱭᱟᱜ ᱠᱷᱟᱱ ᱯᱮ ᱞᱟᱭᱤᱠᱟ, ᱴᱷᱤᱠ ᱜᱮᱭᱟ? ᱛᱚ ᱫᱮᱞᱟ ᱵᱷᱤᱰᱤᱭᱳ ᱱᱟᱦᱟᱜ ᱮᱦᱚᱵ ᱠᱷᱚᱱ ᱢᱩᱪᱟᱹᱫ ᱦᱟᱹᱵᱤᱡ ᱱᱟᱦᱟᱜ ᱧᱮᱞ ᱛᱟᱵᱚᱱ᱾ Writing things until I'm fucking buried in my grave. 6 feet deep under, but my body won't decay. 'Cause my messages are timeless, so they'll put 'em on display. Oh yeah, I rap with a certainty. I have a sense of urgency, a message for eternity, for everyone internally. I had some people burning me, but now they fucking learn to see I ain't the one to fuck with. Now they looking nervously, and I don't really care what you think of me. ᱛᱚ ᱜᱟᱛᱮ ᱠᱚ, ᱱᱚᱜᱼᱚᱭ ᱯᱷᱟᱭᱱᱟᱞᱤ ᱱᱚᱜᱼᱚᱭ ᱴᱨᱟᱭᱯᱚᱰ ᱦᱮᱡ ᱮᱱᱟ᱾ ᱱᱚᱣᱟ ᱴᱨᱟᱭᱯᱚᱰ ᱛᱟᱦᱮᱸ ᱠᱟᱱᱟ, ᱮᱱᱟᱱᱚᱜ ᱵᱟᱹᱧ ᱞᱟᱹᱭᱟᱫ ᱯᱮ ᱛᱟᱦᱮᱱᱟ᱾ ᱟᱨ ᱱᱚᱣᱟ ᱫᱚ ᱰᱤᱡᱤᱴᱮᱠ ᱨᱮᱭᱟᱜ ᱠᱟᱱᱟ᱾ ᱟᱨ ᱱᱩᱭ ᱯᱟᱨᱥᱮᱞ ᱵᱟᱞᱟ ᱥᱟᱨ ᱮ ᱦᱮᱡ ᱠᱟᱱᱟ, ᱱᱩᱭ ᱯᱚᱭᱥᱟ ᱮᱢᱟᱭ ᱦᱩᱭᱩᱜᱼᱟ᱾ कितना देना होगा? ᱟᱨ ᱱᱚᱣᱟ ᱨᱮᱭᱟᱜ ᱵᱷᱤᱰᱤᱭᱳ ᱱᱟᱦᱟᱜ, ᱟᱱᱵᱚᱠᱥᱤᱝ ᱵᱷᱤᱰᱤᱭᱳ ᱱᱟᱦᱟᱜ ᱵᱚᱱ ᱟᱹᱜᱩᱭᱟ᱾ ᱟᱨ ᱱᱤᱭᱟᱹ ᱫᱚ ᱱᱚᱸᱰᱮ ᱠᱷᱚᱱ ᱤᱫᱤᱭᱮᱫᱟ ᱱᱟᱦᱟᱜ, ᱤᱫᱤ ᱵᱟᱫ ᱟᱱᱵᱚᱠᱥᱤᱝ ᱱᱟᱦᱟᱜ ᱦᱩᱭᱩᱜᱼᱟ᱾ ᱟᱨ ᱤᱱᱟᱹ ᱵᱟᱫ ᱜᱮ ᱱᱟᱦᱟᱜ ᱵᱚᱱ ᱧᱮᱞᱟ ᱪᱮᱫ ᱠᱟᱱᱟ ᱱᱚᱣᱟ ᱨᱮ᱾ ᱯᱩᱨᱟᱹ ᱢᱚᱡᱽ ᱛᱮ ᱱᱟᱦᱟᱜ ᱵᱚᱱ ᱧᱮᱞᱟ᱾ ᱤᱧ ᱦᱚᱸ ᱵᱟᱹᱧ ᱧᱮᱞ ᱠᱟᱫᱟ, ᱯᱷᱟᱥᱴ ᱵᱟᱨ ᱱᱚᱣᱟ ᱫᱚ ᱤᱧᱟᱹᱜ ᱴᱨᱟᱭᱯᱚᱰ ᱠᱟᱱᱟ DSLR ᱞᱟᱹᱜᱤᱫ᱾ ᱛᱚ ᱜᱟᱛᱮ ᱠᱚ, ᱱᱚᱸᱰᱮᱧ ᱦᱮᱡ ᱥᱮᱴᱮᱨᱱᱟ ᱪᱚᱠ᱾ ᱮᱱᱟᱱ ᱨᱤᱧ ᱞᱟᱹᱭᱟᱫ ᱯᱮ ᱛᱟᱦᱮᱱ ᱵᱚᱞᱮ ᱢᱤᱫᱴᱮᱡ ᱯᱷᱞᱤᱯᱠᱟᱨᱴ ᱠᱷᱚᱡ ᱢᱤᱫᱴᱮᱡ ᱥᱟᱢᱟᱱᱤᱧ ᱚᱰᱟᱨ ᱞᱮᱫᱟ, ᱟᱨ ᱚᱱᱟ ᱥᱟᱢᱟᱱ ᱫᱚ ᱱᱚᱜᱼᱚᱭ ᱱᱚᱣᱟ ᱠᱟᱱᱟ᱾ ᱟᱨ ᱱᱩᱭ ᱚᱸᱰᱮ ᱢᱤᱫᱴᱮᱡ ᱫᱚᱠᱟᱱᱫᱟᱨ ᱢᱮᱱᱟᱭᱟ᱾ ᱟᱨ ᱱᱚᱣᱟ ᱪᱚᱠ ᱫᱚ ᱜᱟᱛᱮ ᱠᱚ ᱟᱭᱢᱟ ᱦᱚᱲ ᱯᱟᱥᱮᱡ ᱵᱟᱯᱮ ᱵᱩᱡᱷᱟᱹᱣ ᱠᱟᱫᱟ, ᱱᱚᱣᱟ ᱪᱚᱠ ᱫᱚ ᱰᱟᱸᱜᱟᱯᱟᱲᱟ ᱪᱚᱠ ᱠᱟᱱᱟ, ᱴᱷᱤᱠ ᱜᱮᱭᱟ᱾ ᱟᱨ ᱱᱚᱸᱰᱮ ᱜᱮ ᱱᱩᱭᱟᱜ ᱫᱚᱠᱟᱱ ᱢᱮᱱᱟᱜ ᱛᱟᱭᱟ, ᱥᱟᱭᱠᱮᱞ ᱫᱚᱠᱟᱱ᱾ ᱱᱚᱸᱰᱮ ᱡᱟᱦᱟᱸᱭ ᱯᱮ ᱱᱚᱰᱮ ᱯᱮ ᱟᱹᱜᱩ ᱫᱟᱲᱮᱭᱟᱜᱼᱟ ᱥᱟᱭᱠᱮᱞ ᱠᱚ ᱵᱟᱹᱲᱤᱡ ᱵᱟᱲᱟ ᱞᱮᱱᱠᱷᱟᱱ᱾ ᱟᱨ ᱱᱚᱜᱼᱚᱭ ᱱᱚᱣᱟ ᱯᱷᱟᱭᱱᱟᱞᱤ ᱱᱚᱜᱼᱚᱭ ᱯᱮ ᱧᱮᱞ ᱫᱟᱲᱮᱭᱟᱜᱼᱟ᱾ ᱟᱨ ᱦᱮᱸ, ᱵᱟᱭᱤᱠ ᱠᱚ ᱱᱚᱰᱮ ᱡᱩᱛ ᱫᱟ, ᱴᱩᱭᱩ ᱠᱚ ᱧᱟᱢᱚᱜ ᱠᱟᱱᱟ, ᱴᱟᱭᱟᱨ ᱠᱚ᱾ ᱡᱟᱦᱟᱸᱭ ᱱᱤᱭᱟᱹ ᱟᱰᱮ ᱯᱟᱥᱮ ᱠᱚᱨᱮ ᱱᱚᱣᱟ ᱵᱷᱤᱰᱤᱭᱳ ᱯᱮ ᱧᱮᱞᱮᱫ ᱠᱷᱟᱱ, ᱱᱚᱰᱮ ᱯᱮ ᱦᱤᱡᱩᱜᱼᱟ ᱟᱨ ᱱᱩᱭ ᱵᱚᱱ ᱥᱟᱯᱳᱨᱴ ᱫᱟᱲᱮᱭᱟᱭᱟ᱾ ᱟᱨ ᱮᱱᱟᱱ ᱨᱤᱧ ᱞᱟᱹᱭᱟᱫ ᱯᱮ ᱛᱟᱦᱮᱱ ᱵᱚᱞᱮ ᱰᱟᱸᱜᱟᱯᱟᱲᱟ ᱪᱚᱠ ᱢᱤᱫᱴᱮᱡ ᱥᱟᱢᱟᱱᱤᱧ ᱚᱰᱟᱨ ᱠᱟᱫᱟ ᱯᱷᱞᱤᱯᱠᱟᱨᱴ ᱠᱷᱚᱱ, ᱚᱱᱟ ᱟᱹᱜᱩᱧ ᱪᱟᱞᱟᱜ ᱠᱟᱱᱟ᱾ ᱟᱨ ᱯᱷᱟᱭᱱᱟᱞᱤ ᱚᱱᱟ ᱫᱚ ᱱᱚᱜᱼᱚᱭ ᱱᱚᱣᱟ ᱥᱟᱢᱟᱱ ᱠᱟᱱᱟ, ᱱᱚᱜᱼᱚᱭ ᱴᱨᱟᱭᱯᱚᱰ ᱯᱮ ᱧᱮᱞ ᱫᱟᱲᱮᱭᱟᱜᱼᱟ, ᱴᱷᱤᱠ ᱜᱮᱭᱟ᱾ ᱱᱚᱣᱟ ᱫᱚ DSLR ᱨᱮᱭᱟᱜ ᱴᱨᱟᱭᱯᱚᱰ ᱠᱟᱱᱟ᱾ ᱟᱨ ᱱᱚᱣᱟ ᱱᱟᱦᱟᱜ ᱚᱲᱟᱜ ᱪᱟᱞᱟᱣ ᱠᱟᱛᱮ ᱱᱟᱦᱟᱜ ᱯᱩᱨᱟᱹ ᱵᱚᱱ ᱟᱱᱵᱚᱠᱥᱤᱝᱟ, ᱴᱷᱤᱠ ᱜᱮᱭᱟ᱾ ᱟᱪᱪᱷᱟ, ᱱᱩᱭ ᱤᱧ ᱥᱟᱢᱱᱮ ᱨᱮ ᱱᱩᱭᱮ ᱫᱩᱲᱩᱵ ᱠᱟᱱᱟ ᱫᱚᱠᱟᱱᱫᱟᱨ, ᱟᱫᱚ ᱱᱩᱭ ᱢᱤᱫ ᱵᱟᱨ ᱠᱟᱛᱷᱟ ᱟᱪᱪᱷᱟ ᱵᱚᱱ ᱠᱩᱞᱤᱭᱮᱭᱟ ᱱᱚᱰᱮ ᱵᱚᱞᱮ ᱪᱮᱫ ᱠᱚᱭ ᱫᱚᱦᱚᱭᱮᱫᱟ, ᱪᱮᱫ ᱠᱚ ᱥᱟᱢᱟᱱᱮ ᱫᱚᱦᱚᱭᱮᱫᱟ᱾ ᱱᱚᱛᱮ ᱠᱚᱭᱚᱜ ᱠᱟᱛᱮ ᱛᱮ᱾ ᱟᱨ ᱵᱤᱸᱫᱟᱹᱰᱤ ᱠᱚᱨᱮᱱ, ᱵᱤᱸᱫᱟᱹᱰᱤ, ᱜᱟᱹᱢᱵᱷᱨᱤᱭᱟ ᱟᱨ ᱫᱩᱱᱤᱭᱟᱹ ᱢᱟᱨᱟ ᱠᱚᱨᱮᱱ ᱛᱤᱱᱟᱹᱜ ᱱᱚᱣᱟ ᱵᱷᱤᱰᱤᱭᱳ ᱯᱮ ᱧᱮᱞᱮᱫ ᱠᱷᱟᱡ ᱱᱚᱰᱮ ᱦᱤᱡᱩᱜ ᱯᱮ ᱟᱨ ᱱᱩᱭ ᱡᱮᱢᱚᱱ ᱵᱟᱲᱟᱭ ᱦᱚᱪᱚᱭ ᱯᱮ ᱵᱚᱞᱮ ᱦᱮᱸ, ᱟᱢᱟᱜ ᱵᱷᱤᱰᱤᱭᱳ ᱞᱮ ᱧᱮᱞ ᱞᱮᱫᱟ, ᱴᱷᱤᱠ ᱜᱮᱭᱟ᱾ ᱟᱪᱪᱷᱟ, ᱞᱟᱦᱟ ᱥᱮᱫ ᱪᱮᱫ ᱠᱚ ᱟᱨᱦᱚᱸᱭ ᱞᱟᱹᱭᱫᱟ, ᱪᱮᱫ ᱠᱚᱭ ᱫᱚᱦᱚᱭᱮᱫᱟ? ᱢᱳᱵᱤᱞ ᱠᱚ ᱢᱮᱱᱟᱜᱼᱟ, ᱥᱟᱭᱠᱮᱞ ᱥᱟᱢᱟᱱ ᱢᱮᱱᱟᱜᱼᱟ, ᱵᱟᱭᱤᱠ ᱨᱮ ᱡᱚᱛᱚ ᱜᱮ ᱧᱟᱢᱚᱜᱼᱟ᱾ ᱟᱨ ᱤᱭᱟᱹ ᱴᱳᱴᱳ ᱠᱚᱨᱮᱱᱟᱜ ᱴᱟᱭᱟᱨ? ᱴᱳᱴᱳ ᱴᱟᱭᱟᱨ ᱠᱚ᱾ ᱟᱨ ᱪᱮᱫ ᱠᱚ? ᱟᱨ ᱪᱮᱫ ᱤᱧ ᱞᱟᱹᱭᱟ, ᱡᱚᱛᱚ ᱜᱮ ᱴᱷᱤᱠ ᱜᱮᱭᱟ᱾ ᱦᱮᱸ, ᱴᱷᱤᱠ ᱜᱮᱭᱟ᱾ ᱟᱫᱚ ᱱᱤᱭᱟᱹ ᱰᱟᱸᱜᱟᱯᱟᱲᱟ ᱟᱲᱮ ᱯᱟᱥᱮ ᱨᱮ ᱛᱤᱱᱟᱹᱜ ᱱᱚᱣᱟ ᱯᱮ ᱧᱮᱞᱮᱫ ᱠᱷᱟᱡ, ᱱᱚᱣᱟ ᱵᱷᱤᱰᱤᱭᱳ ᱦᱤᱡᱩᱜ ᱯᱮ ᱟᱨ ᱱᱩᱭ ᱵᱚᱱ ᱥᱟᱯᱳᱨᱴᱮᱭᱟ, ᱡᱮᱢᱚᱱ ᱡᱟᱦᱟᱸᱭᱟᱜ ᱜᱟᱹᱰᱤ ᱠᱚ ᱵᱟᱹᱲᱤᱡᱚᱜ, ᱥᱟᱭᱠᱮᱞ ᱠᱚ ᱵᱟᱹᱲᱤᱡᱚᱜ, ᱱᱚᱸᱰᱮ ᱯᱮ ᱟᱹᱜᱩᱭᱟ᱾ ᱟᱨ ᱱᱩᱭ ᱱᱚᱰᱮ ᱯᱮ ᱧᱮᱞᱮ ᱠᱟᱱ, ᱱᱩᱭ ᱦᱚᱸ ᱠᱟᱱᱟᱭ ᱥᱟᱭᱠᱮᱞ ᱢᱤᱥᱛᱨᱤ ᱜᱮ, ᱯᱟᱥᱮᱡ ᱟᱭᱢᱟ ᱦᱚᱲ ᱱᱩᱭ ᱦᱚᱸᱯᱮ ᱧᱮᱞ ᱴᱷᱤᱠᱮ ᱠᱟᱱᱟ᱾ ᱟᱨ ᱴᱷᱤᱠ ᱜᱮᱭᱟ, ᱟᱪᱪᱷᱟ, ᱱᱚᱜᱼᱚᱭ ᱱᱚᱣᱟ ᱵᱚᱱ ᱧᱮᱞ ᱠᱮᱫ ᱱᱤᱛᱚᱜ ᱴᱨᱟᱭᱯᱚᱰ, ᱱᱚᱣᱟ ᱱᱟᱦᱟᱜ ᱚᱲᱟᱜ ᱤᱫᱤ ᱠᱟᱛᱮ ᱱᱚᱣᱟ ᱱᱟᱦᱟᱜ ᱯᱩᱨᱟᱹ ᱟᱱᱵᱚᱠᱥᱤᱝ ᱟᱵᱚᱱ, ᱢᱚᱡᱽ ᱛᱮᱵᱚᱱ ᱧᱮᱞᱟ ᱪᱮᱫ ᱠᱳᱢᱯᱟᱱᱤ ᱨᱮᱭᱟᱜ ᱠᱟᱱᱟ ᱟᱨ ᱱᱚᱣᱟ ᱴᱨᱟᱭᱯᱚᱰ ᱪᱮᱫ ᱨᱮᱧ ᱤᱭᱩᱡᱟ, ᱴᱷᱤᱠ ᱜᱮᱭᱟ᱾ ᱛᱚ ᱫᱮᱞᱟ ᱱᱟᱦᱟᱜ ᱵᱷᱤᱰᱤᱭᱳ ᱨᱮ ᱵᱮᱱᱟᱣ ᱱᱟᱦᱟᱜ ᱛᱟᱦᱮᱱ ᱯᱮ᱾ ᱪᱚᱞᱚ ᱴᱷᱤᱠ ᱜᱮᱭᱟ ᱛᱚᱵᱮ᱾ ᱱᱚᱰᱮ ᱛᱷᱚᱲᱟ ᱪᱤᱠᱟ ᱪᱚ ᱱᱚᱣᱟ ᱵᱟᱭᱤᱠ ᱵᱟᱹᱲᱤᱡ ᱧᱚᱜ ᱠᱟᱱ ᱛᱤᱧᱟᱹ ᱟᱨ ᱱᱚᱣᱟ ᱫᱚ ᱰᱟᱭᱨᱮᱠᱴ ᱠᱟᱱᱟ, ᱴᱷᱤᱠ ᱜᱮᱭᱟ᱾ ᱱᱚᱣᱟ ᱪᱟᱹᱵᱤᱧ ᱛᱩᱫ ᱮᱫ ᱠᱟᱱ ᱨᱮᱦᱚᱸ ᱥᱴᱟᱨᱴ ᱜᱮ ᱛᱟᱦᱮᱱ ᱠᱟᱱᱟ᱾ ᱟᱫᱚ ᱱᱩᱭ ᱢᱤᱥᱛᱨᱤ ᱜᱤᱧ ᱡᱩᱛ ᱦᱚᱪᱚᱭᱮᱫᱮ ᱠᱟᱱᱟ ᱛᱷᱚᱲᱟ ᱜᱟᱱ᱾ ᱥᱩᱱᱩᱢᱮ ᱞᱟᱜᱟᱣ ᱮᱫᱟ, ᱟᱫᱚ ᱡᱩᱛᱩᱜ ᱠᱟᱱᱟ ᱥᱮ ᱵᱟᱝ ᱡᱩᱛᱩᱜ ᱠᱟᱱᱟ ᱧᱮᱞ ᱫᱟᱹᱧ ᱪᱮᱫ ᱞᱮᱠᱟ᱾ ᱵᱚᱞᱮ ᱪᱟᱹᱵᱤᱧ ᱛᱩᱫ ᱮᱫ ᱠᱟᱱ ᱨᱮᱦᱚᱸ ᱥᱴᱟᱨᱴ ᱜᱮ ᱛᱟᱦᱮᱱ ᱠᱟᱱᱟ᱾ ᱥᱴᱟᱨᱴ ᱞᱮᱜᱟᱭᱟᱹᱧ?